ᱡᱚᱛᱚ ᱠᱚᱜᱮ ᱡᱚᱦᱟᱨ᱾ ᱛᱮᱦᱮᱧ ᱤᱧ ᱯᱚᱴᱚᱲᱚ ᱟᱨ ᱟᱹᱲᱩ ᱩᱛᱩᱧ ᱵᱮᱱᱟᱣᱮᱫᱼᱟ, ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱮᱫᱼᱟ᱾ ᱯᱚᱴᱚᱲᱚ ᱟᱨ ᱟᱹᱲᱩ ᱩᱛᱩ ᱵᱟᱠᱷᱨᱟ ᱱᱚᱜᱼᱚᱭ ᱛᱚᱨᱟ ᱜᱮᱥ ᱨᱮ ᱠᱚᱨᱚᱧ ᱪᱚᱸᱫᱟ ᱟᱠᱟᱫᱼᱟ, ᱠᱚᱨᱚᱭ ᱢᱟ ᱞᱚᱞᱚᱭᱮᱱᱟ, ᱱᱤᱛᱚᱜ ᱛᱩᱲᱤ ᱥᱩᱱᱩᱢᱤᱧ ᱮᱢᱮᱜᱼᱟ᱾ ᱱᱚᱜᱼᱚᱭ ᱛᱚᱨᱟ ᱧᱮᱞ ᱯᱮ, ᱛᱩᱲᱤ ᱥᱩᱱᱩᱢ ᱢᱟ ᱞᱚᱞᱚᱭᱮᱱᱟ, ᱱᱤᱛᱚᱜ ᱟᱹᱲᱩ ᱱᱚᱝᱠᱟ ᱜᱮᱫ ᱠᱟᱛᱮᱧ ᱫᱚᱦᱚ ᱞᱮᱫ ᱛᱟᱦᱮᱸᱫ ᱫᱚ, ᱱᱤᱛᱚᱜ ᱚᱱᱟᱧ ᱮᱢᱮᱜᱼᱟ, ᱱᱚᱣᱟ ᱠᱟᱹᱴᱤᱡ ᱯᱷᱨᱟᱭ ᱧᱚᱜᱟᱵᱚᱱ᱾ ᱱᱚᱣᱟ ᱯᱷᱨᱟᱭ ᱞᱮᱱᱠᱷᱟᱱ ᱵᱮᱨᱮᱞ ᱵᱟᱭ ᱵᱩᱡᱷᱟᱹᱜᱼᱟ ᱟᱨ ᱩᱛᱩ ᱟᱹᱰᱤ ᱵᱮᱥ ᱥᱤᱵᱤᱞᱟ᱾ ᱱᱚᱜᱼᱚᱭ ᱛᱚ ᱧᱮᱞ ᱯᱮ, ᱟᱹᱲᱩ ᱢᱟ ᱯᱷᱨᱟᱭ ᱠᱮᱜᱼᱟ ᱵᱚᱱ᱾ ᱱᱤᱛᱚᱜ ᱚᱱᱟᱧ ᱨᱚ ᱞᱮᱜᱼᱟ᱾ ᱱᱤᱛᱚᱜ ᱚᱱᱟ ᱥᱩᱱᱩᱢ ᱨᱮᱜᱮ ᱚᱱᱟ ᱯᱚᱴᱚᱞ ᱱᱚᱝᱠᱟ ᱛᱟᱞᱟᱛᱤᱧ ᱜᱮᱫ ᱟᱠᱟᱫᱼᱟ ᱟᱨ ᱪᱚᱯᱟᱧ ᱪᱷᱟᱰᱟᱣ ᱟᱠᱟᱫᱼᱟ᱾ ᱱᱤᱛᱚᱜ ᱚᱱᱟ ᱵᱚᱱ ᱯᱷᱨᱟᱭᱟᱵᱚᱱ᱾ ᱜᱮᱥ ᱫᱚ ᱱᱚᱰᱮ ᱢᱤᱰᱤᱭᱟᱢ ᱯᱷᱞᱮᱢ ᱨᱤᱧ ᱫᱚᱦᱚ ᱟᱠᱟᱫᱼᱟ, ᱮᱱᱠᱷᱟᱱ ᱫᱚ ᱵᱮᱥᱛᱤ ᱵᱟᱭ ᱨᱚᱝᱜᱚᱜᱼᱟ᱾ ᱟᱨ ᱛᱟᱞᱟ ᱛᱟᱞᱟ ᱱᱚᱝᱠᱟᱧ ᱜᱷᱟᱱᱴᱟᱜ ᱠᱟᱱᱟ, ᱮᱱᱠᱷᱟᱱ ᱫᱚ ᱟᱹᱰᱤ ᱵᱮᱥᱛᱮ ᱱᱚᱝᱠᱟ ᱜᱚᱴᱟ ᱯᱟᱲᱟ ᱯᱷᱨᱟᱭᱚᱜᱼᱟ᱾ ᱱᱚᱜᱼᱚᱭ ᱛᱚᱨᱟ ᱧᱮᱞ ᱯᱮ, ᱱᱚᱣᱟ ᱢᱟ ᱯᱷᱨᱟᱭ ᱮᱱᱟ, ᱱᱤᱛᱚᱜ ᱱᱚᱣᱟᱧ ᱨᱚ ᱞᱮᱜᱼᱟ᱾ ᱱᱤᱛᱚᱜ ᱥᱩᱱᱩᱢ ᱫᱚ ᱢᱟ ᱠᱚᱢ ᱫᱷᱟᱨᱟ ᱢᱮᱱᱟᱜᱼᱟ, ᱱᱤᱛᱚᱜ ᱟᱨ ᱠᱟᱹᱴᱤᱡ ᱥᱩᱱᱩᱢᱤᱧ ᱡᱩᱴᱤᱡᱟᱜ ᱠᱟᱱᱟ᱾ ᱱᱤᱛᱚᱜ ᱫᱚ ᱛᱮᱡᱽ ᱯᱟᱛᱨᱟᱧ ᱮᱢᱮᱜᱼᱟ ᱟᱨ ᱢᱤᱫᱴᱤᱡ ᱟᱱᱟᱥᱤ ᱵᱟᱦᱟ᱾ ᱱᱤᱛᱚᱜ ᱰᱟᱞᱪᱤᱱᱤ ᱟᱨ ᱵᱟᱨᱭᱟ ᱜᱟᱱ ᱞᱚᱵᱚᱝᱜᱚᱧ ᱮᱢᱮᱜᱼᱟ᱾ ᱱᱤᱛᱚᱜ ᱡᱤᱨᱟᱧ ᱮᱢᱮᱜᱼᱟ ᱟᱨ ᱱᱚᱣᱟ ᱜᱮᱫ ᱠᱟᱛᱮᱧ ᱫᱚᱦᱚ ᱞᱮᱫᱟ ᱯᱮᱸᱭᱟᱡᱽ, ᱚᱱᱟᱧ ᱮᱢᱮᱜᱼᱟ᱾ ᱱᱤᱛᱚᱜ ᱵᱮᱥ ᱫᱷᱟᱨᱟ ᱵᱚᱱ ᱜᱷᱟᱱᱴᱟ ᱢᱮᱥᱟᱭᱟᱵᱚᱱ᱾ ᱱᱚᱣᱟ ᱫᱚ ᱧᱮᱞ ᱯᱮ, ᱯᱮᱸᱭᱟᱡᱽ ᱢᱟ ᱤᱥᱤᱱ ᱮᱱᱟ᱾ ᱱᱤᱛᱚᱜ ᱚᱫᱟ ᱟᱨ ᱨᱚᱥᱩᱱ ᱯᱮᱥᱴ ᱤᱧ ᱮᱢᱮᱜᱼᱟ᱾ ᱱᱤᱛᱚᱜ ᱵᱮᱥ ᱫᱷᱟᱨᱟ ᱵᱚᱱ ᱜᱷᱟᱱᱴᱟ ᱢᱮᱥᱟᱭᱟᱵᱚᱱ᱾ ᱱᱤᱛᱚᱜ ᱫᱚ ᱡᱤᱨᱟ ᱯᱮᱥᱴ ᱟᱨ ᱱᱚᱣᱟ ᱫᱷᱚᱱᱤᱭᱟ ᱯᱮᱥᱴ ᱤᱧ ᱮᱢᱮᱜᱼᱟ᱾ ᱵᱮᱥ ᱫᱷᱟᱨᱟ ᱵᱚᱱ ᱜᱷᱟᱱᱴᱟ ᱢᱮᱥᱟᱭᱟᱵᱚᱱ, ᱮᱱᱠᱷᱟᱱ ᱫᱚ ᱢᱚᱥᱞᱟ ᱵᱮᱥ ᱴᱷᱤᱠ ᱤᱥᱤᱱᱚᱜᱼᱟ᱾ ᱱᱤᱛᱚᱜ ᱫᱚ ᱠᱚᱢ ᱫᱷᱟᱨᱟ ᱥᱟᱥᱟᱝ ᱮᱢ ᱠᱟᱛᱮ ᱱᱚᱣᱟᱧ ᱜᱷᱟᱱᱴᱟ ᱢᱮᱥᱟᱭᱟ᱾ ᱱᱤᱛᱚᱜ ᱱᱚᱰᱮ ᱨᱚᱦᱚᱲ ᱢᱟᱹᱨᱤᱪ ᱜᱩᱸᱰᱟᱹᱧ ᱮᱢᱮᱜᱼᱟ, ᱟᱯᱮ ᱡᱟᱦᱟᱸ ᱛᱤᱱᱟᱹᱜ ᱦᱟᱲᱦᱟᱫ ᱡᱚᱢ ᱥᱟᱱᱟᱭᱮᱫ ᱯᱮᱭᱟ ᱚᱱᱟ ᱦᱤᱥᱟᱹᱵ ᱛᱮ ᱱᱟᱜ ᱮᱢ ᱯᱮ᱾ ᱱᱤᱛᱚᱜ ᱵᱮᱥ ᱫᱷᱟᱨᱟ ᱵᱚᱱ ᱜᱷᱟᱱᱴᱟ ᱢᱮᱥᱟᱭᱟᱵᱚᱱ, ᱮᱱᱠᱷᱟᱱ ᱫᱚ ᱢᱚᱥᱞᱟ ᱟᱹᱰᱤ ᱵᱮᱥ ᱛᱮ ᱤᱥᱤᱱᱚᱜᱼᱟ᱾ ᱱᱤᱛᱚᱜ ᱫᱚ ᱤᱧ ᱮᱢᱮᱜᱼᱟ ᱵᱤᱞᱟᱹᱛᱤ, ᱱᱚᱣᱟ ᱜᱮᱫ ᱠᱟᱛᱮᱧ ᱫᱚᱦᱚ ᱞᱮᱫ ᱛᱟᱦᱮᱸ ᱫᱚ᱾ ᱱᱚᱣᱟ ᱵᱤᱞᱟᱹᱛᱤ ᱤᱥᱤᱱᱚᱜ ᱵᱟᱠᱷᱨᱟ ᱱᱚᱣᱟ ᱠᱚᱢ ᱫᱷᱟᱨᱟ ᱫᱟᱜ ᱮᱢ ᱠᱟᱛᱮ ᱱᱚᱣᱟ ᱵᱚᱱ ᱤᱥᱤᱱᱟᱵᱚᱱ᱾ ᱱᱚᱣᱟ ᱫᱚ ᱧᱮᱞ ᱫᱟᱜ ᱢᱟᱧ ᱮᱢ ᱠᱮᱜᱼᱟ, ᱟᱫᱚ 5 ᱢᱤᱱᱤᱴ ᱠᱷᱟᱱ ᱫᱚᱦᱚᱭᱟᱵᱚᱱ᱾ ᱱᱚᱣᱟ ᱫᱚ ᱧᱮᱞ 5 ᱢᱤᱱᱤᱴ ᱢᱟ ᱦᱩᱭᱱᱟ, ᱱᱚᱣᱟ ᱢᱚᱥᱞᱟ ᱢᱟ ᱤᱥᱤᱱ ᱮᱱᱟ, ᱵᱤᱞᱟᱹᱛᱤ ᱦᱚᱸ ᱤᱥᱤᱱ ᱟᱠᱟᱱᱟ᱾ ᱱᱤᱛᱚᱜ ᱠᱟᱡᱩ ᱟᱨ ᱯᱳᱥᱛᱳ ᱱᱚᱝᱠᱟ ᱜᱨᱟᱭᱤᱱᱰᱤᱝ ᱠᱟᱛᱮᱧ ᱫᱚᱦᱚ ᱞᱮᱫᱟ, ᱱᱤᱛᱚᱜ ᱚᱱᱟᱧ ᱮᱢᱮᱜᱼᱟ᱾ ᱱᱤᱛᱚᱜ ᱯᱚᱴᱚᱞᱤᱧ ᱮᱢᱮᱜᱼᱟ ᱟᱨ ᱟᱹᱲᱩ ᱡᱟᱦᱟᱸ ᱯᱷᱨᱟᱭ ᱠᱟᱛᱮ ᱵᱚᱱ ᱫᱚᱦᱚ ᱞᱮᱫᱟ ᱫᱚ ᱵᱚᱱ᱾ ᱱᱤᱛᱚᱜ ᱵᱩᱞᱩᱝ ᱤᱧ ᱮᱢᱮᱜᱼᱟ, ᱵᱩᱞᱩᱝ ᱟᱯᱮ ᱥᱣᱟᱫ ᱚᱱᱩᱥᱟᱨ ᱱᱟᱦᱟᱜ ᱮᱢ ᱯᱮ᱾ ᱱᱤᱛᱚᱜ ᱤᱧ ᱜᱚᱨᱚᱢ ᱢᱚᱥᱞᱟᱧ ᱮᱢᱮᱜᱼᱟ ᱠᱚᱢ ᱫᱷᱟᱨᱟ᱾ ᱟᱨ ᱱᱤᱛᱚᱜ ᱵᱮᱥ ᱴᱷᱤᱠ ᱵᱚᱱ ᱜᱷᱟᱱᱴᱟ ᱢᱮᱥᱟᱭᱟᱵᱚᱱ᱾ 5 ᱢᱤᱱᱤᱴ ᱠᱷᱚᱱ ᱮᱥᱮᱫ ᱠᱟᱛᱮ ᱵᱚᱱ ᱤᱥᱤᱱᱟᱵᱚᱱ᱾ ᱱᱚᱜᱼᱚᱭ ᱛᱚ ᱧᱮᱞ ᱯᱮ, 5 ᱢᱤᱱᱤᱴ ᱢᱟ ᱦᱩᱭᱱᱟ᱾ ᱱᱤᱛᱚᱜ ᱱᱚᱰᱮ ᱫᱟᱜ ᱤᱧ ᱮᱢᱮᱜᱼᱟ᱾ ᱟᱯᱮ ᱡᱟᱦᱟᱸ ᱛᱤᱱᱟᱹᱜ ᱨᱟᱥᱮ ᱱᱟᱦᱟᱜ ᱫᱚᱦᱚ ᱥᱟᱱᱟᱭᱮᱫ ᱯᱮ, ᱚᱱᱟ ᱦᱤᱥᱟᱹᱵ ᱛᱮ ᱫᱟᱜ ᱮᱢ ᱯᱮ᱾ ᱤᱧ ᱫᱚ ᱱᱤᱱᱟᱹᱜ ᱜᱮ ᱫᱟᱜ ᱤᱧ ᱮᱢᱮᱜᱼᱟ᱾ ᱱᱤᱱᱟᱹᱜ ᱫᱟᱜ ᱮᱢ ᱠᱟᱛᱮ ᱱᱚᱣᱟ ᱜᱷᱟᱱᱴᱟ ᱢᱮᱥᱟᱭᱟᱵᱚᱱ ᱵᱮᱥ ᱫᱷᱟᱨᱟ᱾ ᱟᱨ ᱱᱤᱛᱚᱜ 10 ᱢᱤᱱᱤᱴ ᱵᱟᱠᱷᱨᱟ ᱱᱚᱝᱠᱟ ᱮᱥᱮᱫ ᱠᱟᱛᱮ ᱵᱚᱱ ᱤᱥᱤᱱᱟᱵᱚᱱ᱾ ᱱᱚᱜᱼᱚᱭ ᱛᱚᱨᱟ ᱧᱮᱞ ᱯᱮ, ᱱᱚᱣᱟ 10 ᱢᱤᱱᱤᱴ ᱢᱟ ᱦᱩᱭᱱᱟ, ᱟᱹᱰᱤ ᱵᱮᱥ ᱨᱟᱥᱮ ᱦᱚᱸ ᱦᱩᱭ ᱟᱠᱟᱱᱟ, ᱟᱹᱲᱩ ᱦᱚᱸ ᱦᱩᱭ ᱟᱠᱟᱱᱟ, ᱩᱛᱩ ᱛᱟᱵᱚᱱ ᱦᱩᱭᱱᱟ᱾ ᱫᱮᱞᱟ ᱧᱮᱞᱟᱵᱚᱱ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾